ᱢᱤᱫᱴᱟᱝ ᱟᱨ ᱦᱟᱹᱱᱤ ᱢᱤᱫᱴᱟᱝ ᱥᱚᱲᱚᱠ ᱨᱮ ᱯᱟᱨᱚᱢ ᱮᱱᱟ᱾ ᱯᱟᱹᱴᱷᱩᱣᱟᱹ ᱟᱸᱡᱚᱢ ᱛᱮ᱾ ᱥᱟᱹᱜᱩᱱ ᱥᱮᱛᱟᱜ, ᱥᱟᱱᱟᱢ ᱠᱚᱜᱮ ᱡᱚᱦᱟᱨ᱾ ᱤᱧ ᱨᱚᱵᱤ ᱢᱟᱱᱰᱤ ᱟᱨ ᱨᱚᱵᱤ ᱢᱟᱱᱰᱤ ᱚᱯᱷᱤᱥᱤᱭᱟᱞ ᱤᱭᱩᱴᱩᱵᱽ ᱪᱮᱱᱮᱞ ᱨᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱞᱮ ᱥᱮᱫ ᱨᱮ ᱱᱚᱝᱠᱟ ᱵᱤᱨ ᱦᱟᱹᱛᱤ ᱠᱚᱣᱟᱜ ᱩᱛᱯᱟᱛ᱾ ᱱᱚᱜᱼᱚᱭ ᱛᱟᱵᱚᱱ ᱧᱮᱞᱮᱫᱼᱟ, ᱛᱮᱦᱮᱧ ᱫᱚ ᱱᱚᱜᱼᱚ ᱱᱟ ᱛᱚᱲᱟ ᱜᱟᱹᱰᱤ ᱱᱟᱦᱟᱜ ᱡᱟᱦᱟᱸ ᱯᱩᱨᱟᱹᱭ ᱮᱢ ᱟᱠᱟᱫᱼᱟ ᱛᱮᱦᱮᱧ ᱫᱚ, ᱢᱟᱱᱮ ᱵᱟᱨᱭᱟ ᱠᱤᱱ ᱮᱢ ᱟᱠᱟᱫᱼᱟ᱾ ᱦᱚᱞᱟ ᱪᱟᱞᱟᱣ ᱧᱤᱫᱟᱹ ᱡᱚᱠᱷᱚᱱ ᱱᱟᱦᱟᱜ ᱟᱞᱮᱭᱟᱜ ᱯᱨᱳᱜᱨᱟᱢ ᱛᱟᱦᱮᱸ ᱠᱟᱱᱟ ᱡᱷᱟᱨᱠᱷᱚᱸᱰ ᱨᱮ, ᱤᱱᱟᱹ ᱦᱤᱞᱳᱜ ᱫᱚ ᱦᱟᱱᱮ ᱦᱟᱱᱟ ᱠᱚᱨᱮ, ᱦᱟᱱᱮ ᱦᱟᱱᱟ ᱠᱚᱨᱮ ᱯᱩᱨᱟᱹ ᱠᱤᱱ ᱜᱟᱸᱰᱮ ᱵᱟᱸᱰᱮ ᱟᱠᱟᱫᱼᱟ᱾ ᱛᱟᱨᱯᱚᱨᱮ ᱱᱟᱛᱮ ᱨᱮ, ᱢᱟᱱᱮ ᱡᱷᱚᱛᱚ ᱛᱮᱦᱮᱧ ᱡᱷᱟᱨᱠᱷᱚᱸᱰ ᱚᱠᱟ ᱦᱤᱞᱳᱜ ᱯᱨᱳᱜᱨᱟᱢ ᱦᱩᱭᱮᱱ ᱫᱚ, ᱤᱱᱟᱹ ᱦᱤᱞᱳᱜ ᱫᱚ ᱤᱧᱟᱹᱜ ᱫᱚ ᱱᱟᱦᱟᱜ ᱵᱟᱹᱠᱤᱱ ᱡᱚᱢ ᱞᱮᱫ ᱛᱟᱦᱮᱸᱫ, ᱚᱱᱟ ᱠᱚ ᱵᱟᱹᱠᱤᱱ ᱡᱚᱢ ᱞᱮᱫ ᱛᱟᱦᱮᱸᱫ᱾ ᱛᱟᱨᱯᱚᱨᱮ ᱟᱫᱚ ᱠᱤᱱ ᱞᱟᱹᱭᱮᱫᱼᱟ, ᱯᱟᱞᱮᱫ ᱚᱠᱟ ᱠᱚ ᱵᱟᱞᱟᱝ ᱡᱚᱢ ᱟᱠᱟᱫ, ᱪᱚᱞᱚ ᱞᱟᱝ ᱡᱚᱢ ᱟᱹᱜᱩᱭᱟ᱾ ᱛᱟᱨᱯᱚᱨᱮ ᱛᱮᱦᱮᱧ ᱪᱟᱞᱟᱣ ᱧᱤᱫᱟᱹ ᱦᱮᱡ ᱠᱟᱛᱮ ᱯᱩᱨᱟᱹ ᱱᱚᱜᱼᱚᱭ ᱟᱵᱚᱣᱟᱜ ᱱᱚᱣᱟ ᱫᱚ ᱱᱟᱦᱟᱜ ᱯᱩᱨᱟᱹ ᱠᱤᱱ ᱮᱢ ᱟᱠᱟᱣᱟᱜᱼᱟ᱾ ᱟᱨ ᱱᱚᱜᱼᱚ ᱱᱚᱝᱠᱟ ᱛᱟᱵᱚᱱ᱾ ᱟᱫᱚ ᱢᱟᱹᱱᱢᱤ ᱫᱚ ᱚᱠᱟ ᱨᱮᱠᱚ ᱛᱟᱦᱮᱱᱟ? ᱱᱚᱣᱟ ᱠᱚᱨᱮ ᱯᱩᱨᱟᱹ ᱱᱚᱜᱼᱚᱭ ᱯᱩᱨᱟᱹ ᱠᱤᱱ ᱪᱟᱵᱟ ᱟᱠᱟᱜᱼᱟ᱾ ᱱᱚᱜᱼᱚ ᱱᱟ ᱫᱚ ᱤᱧ ᱫᱟᱫᱟ ᱦᱟᱜ, ᱱᱚᱣᱟ ᱫᱚ ᱤᱧ ᱫᱟᱫᱟ ᱦᱟᱜ ᱯᱩᱨᱟᱹ ᱠᱤᱱ ᱪᱟᱵᱟ ᱩᱛᱟᱹᱨ ᱠᱟᱜᱼᱟ᱾ ᱦᱚᱞᱟ ᱦᱚᱸᱠᱤᱱ ᱞᱮᱵᱮᱫ ᱞᱮᱜᱼᱟ, ᱛᱟᱨᱯᱚᱨᱮ ᱛᱮᱦᱮᱧ ᱪᱟᱞᱟᱣ ᱧᱤᱫᱟᱹ ᱦᱚᱸᱠᱤᱱ ᱞᱮᱵᱮᱫ ᱠᱟᱫᱟ ᱯᱩᱨᱟᱹ᱾ ᱛᱟᱨᱯᱚᱨᱮ ᱦᱟᱱᱮ ᱨᱚᱦᱚᱭ ᱵᱟᱹᱫᱽ ᱠᱚᱨᱮ ᱪᱮᱫ ᱞᱮᱠᱟ ᱠᱤᱱ ᱜᱟᱰᱮ ᱵᱟᱰᱮ ᱟᱠᱟᱜᱼᱟ᱾ ᱟᱫᱚ ᱦᱟᱹᱛᱤ ᱢᱟ ᱟᱵᱚ ᱢᱟ ᱥᱟᱱᱛᱟᱲ ᱢᱟ ᱵᱚᱸᱜᱟ ᱢᱮᱱᱛᱮ ᱵᱚᱱ ᱢᱟᱱᱟᱣ ᱠᱚᱣᱟ, ᱟᱨ ᱵᱚᱸᱜᱟ ᱜᱮ ᱡᱩᱫᱤ ᱱᱚᱝᱠᱟ ᱢᱮᱭᱟᱭ, ᱟᱫᱚ ᱢᱟ ᱪᱮᱫ ᱮᱢ ᱪᱤᱠᱟᱹᱭᱟ? ᱠᱤᱪᱷᱩ ᱠᱤᱪᱷᱩ ᱦᱚᱲᱟᱜ ᱫᱚ ᱟᱫᱚ ᱱᱟᱦᱟᱜ ᱨᱚᱦᱚᱭ ᱠᱚᱦᱚᱸ ᱢᱚᱱᱮ ᱠᱚ ᱟᱹᱲᱤᱥ ᱪᱟᱵᱟᱭᱮᱱ ᱛᱟᱠᱚᱣᱟ, ᱨᱚᱦᱚᱭ ᱦᱚᱸ ᱟᱫᱚ ᱵᱟᱝ ᱥᱟᱱᱟᱭᱮᱫ ᱠᱚᱣᱟ᱾ ᱱᱤᱛᱚᱜ ᱛᱚᱲᱟ ᱨᱮᱜᱮ ᱠᱚ ᱱᱚᱝᱠᱟ ᱠᱮᱜᱼᱟ, ᱛᱟᱨᱯᱚᱨᱮ ᱫᱷᱤᱱᱟᱹᱝ ᱩᱱᱟᱹᱜ ᱮᱢ ᱠᱷᱚᱨᱪᱟ ᱠᱟᱜᱼᱟ, ᱠᱷᱚᱨᱪᱟ ᱠᱟᱛᱮ ᱦᱩᱲᱩᱢ ᱦᱩᱭ ᱦᱚᱪᱚ ᱠᱟᱜᱼᱟ, ᱛᱟᱨᱯᱚᱨᱮ ᱫᱷᱤᱱᱟᱹᱝ ᱦᱚᱸ ᱡᱩᱫᱤ ᱱᱚᱝᱠᱟ ᱜᱮ ᱞᱮᱵᱮᱫ ᱱᱚᱥᱴᱚᱭ ᱛᱟᱢᱟᱭ, ᱞᱮᱵᱮᱫ ᱡᱚᱢ ᱛᱟᱢᱟᱭ, ᱟᱫᱚ ᱚᱱᱟ ᱠᱷᱟᱹᱛᱤᱨ ᱱᱟᱦᱟᱜ ᱛᱤᱱᱟᱹᱜ ᱜᱟᱱ ᱪᱚ ᱱᱟᱦᱟᱜ ᱠᱚ ᱟᱹᱲᱤᱥᱚᱜ ᱠᱟᱱᱟ, ᱪᱟᱥ ᱟᱠᱚ ᱥᱮ ᱵᱟᱝ, ᱨᱚᱦᱚᱭᱟᱠᱚ ᱥᱮ ᱵᱟᱝ᱾ ᱟᱨ ᱠᱤᱪᱷᱩ ᱦᱚᱲᱟᱜ ᱫᱚ ᱱᱟᱦᱟᱜ ᱛᱚᱲᱟ ᱫᱚ ᱱᱟᱦᱟᱜ ᱵᱟᱝ ᱠᱩᱲᱟᱹᱜ ᱛᱟᱠᱚᱣᱟ, ᱡᱟᱦᱟᱸ ᱞᱮᱠᱟ ᱦᱤᱥᱟᱹᱵ ᱠᱚ ᱱᱟᱦᱟᱜ ᱵᱟᱹᱫᱽ ᱠᱚᱠᱚ ᱛᱮᱭᱟᱨ ᱞᱮᱜᱼᱟ ᱡᱮ ᱨᱚᱦᱚᱭᱟᱞᱮ ᱢᱮᱱᱛᱮ᱾ ᱟᱫᱚ ᱫᱮᱠᱷᱤ, ᱧᱮᱞ ᱦᱩᱭᱩᱜ ᱠᱟᱱᱟ ᱪᱮᱫ ᱪᱤᱠᱟᱹᱜ ᱠᱟᱱᱟ᱾ ᱚᱱᱠᱟ ᱫᱚ ᱱᱟᱦᱟᱜ ᱠᱚᱲᱟ ᱠᱚ ᱤᱱᱟᱹ 11ᱴᱟ 45-48 ᱫᱷᱟᱹᱵᱤᱡ ᱠᱚ ᱦᱚᱨᱚ ᱞᱮᱫ ᱛᱟᱦᱮᱸᱫ᱾ ᱤᱧ ᱫᱚ ᱱᱟᱦᱟᱜ 9ᱴᱟ ᱥᱮᱱ ᱫᱷᱟᱹᱵᱤᱡ ᱤᱧ ᱛᱟᱦᱮᱸ ᱠᱟᱱᱟ, ᱪᱮᱫᱟᱜ ᱱᱟᱦᱟᱜ ᱯᱨᱳᱜᱨᱟᱢ ᱠᱷᱚᱱᱟᱜ ᱤᱧ ᱦᱮᱡ ᱟᱠᱟᱱᱟ ᱛᱚ, ᱟᱫᱚ ᱡᱟᱹᱯᱤᱫ ᱥᱟᱱᱟ ᱠᱤᱫᱤᱧᱟ᱾ ᱟᱫᱚ ᱤᱧ ᱫᱚ ᱡᱟᱹᱥᱛᱤ ᱜᱷᱟᱹᱲᱤᱡ ᱵᱟᱹᱧ ᱛᱟᱦᱮᱸ ᱠᱟᱱᱟ᱾ ᱴᱤᱯᱟᱹ ᱵᱟᱲᱟ ᱨᱮᱜᱮ ᱛᱟᱦᱮᱸ ᱠᱚ, ᱩᱱᱫᱚ ᱵᱟᱠᱚ ᱧᱮᱞ ᱧᱟᱢ ᱞᱮᱫ ᱠᱤᱱᱟ ᱥᱮ ᱛᱟᱨ ᱩᱱᱫᱚ ᱵᱟᱹᱠᱤᱱ ᱦᱮᱡᱼᱟ, ᱚᱱᱟ ᱫᱚ ᱱᱟᱦᱟᱜ ᱵᱟᱝ ᱞᱟᱹᱭᱚᱜᱚᱜ ᱠᱟᱱᱟ᱾ ᱟᱨ ᱱᱚᱜᱼᱚᱭ ᱛᱟᱵᱚᱱ ᱵᱳᱨᱤᱝ ᱠᱟᱱᱟ ᱱᱚᱣᱟ, ᱱᱚᱜᱼᱚ ᱱᱟ ᱵᱳᱨᱤᱝ ᱛᱮᱜᱮ ᱱᱟᱦᱟᱜ ᱪᱟᱥ ᱦᱩᱭᱩᱜ ᱠᱟᱱᱟ᱾ ᱟᱫᱚ ᱦᱳᱭᱛᱳ ᱩᱱᱠᱩ ᱢᱟ ᱦᱟᱱᱟ ᱥᱚᱲᱚᱠ ᱥᱮᱫ ᱨᱮᱠᱚ ᱛᱟᱦᱮᱸ ᱠᱟᱱᱟ ᱛᱚ, ᱟᱨ ᱥᱚᱲᱚᱠ ᱥᱮᱫ ᱨᱮᱠᱚ ᱛᱟᱦᱮᱸ ᱠᱟᱱᱟ, ᱡᱩᱫᱤ ᱵᱟᱹᱫᱽ ᱥᱮᱱ ᱦᱩᱱᱟᱹᱝ ᱠᱚ ᱦᱮᱡ ᱠᱚᱜᱼᱟ ᱴᱤᱯᱟᱹ ᱴᱤᱯᱟᱹ ᱛᱮ, ᱦᱳᱭᱛᱳ ᱡᱩᱫᱤ ᱠᱤᱱ ᱟᱬᱜᱚ ᱠᱚᱜᱼᱟ ᱦᱩᱱᱟᱹᱝ, ᱡᱩᱫᱤ ᱠᱤᱱ ᱟᱬᱜᱚ ᱠᱚᱜ ᱠᱷᱟᱱ ᱫᱚᱠᱚ ᱴᱷᱤᱠᱟᱹ ᱠᱮᱠᱤᱱᱟ, ᱧᱮᱞ ᱧᱟᱢ ᱠᱮᱠᱤᱱᱟ ᱠᱚ᱾ ᱟᱫᱚ ᱩᱱᱠᱩ ᱢᱟ ᱥᱚᱲᱚᱠ ᱠᱷᱚᱱᱟᱜ ᱜᱮᱠᱚ ᱴᱤᱯᱟᱹᱣ ᱵᱟᱲᱟᱭᱮᱫ ᱛᱟᱦᱮᱸᱫ, ᱟᱨ ᱚᱱᱟᱛᱮ ᱵᱟᱠᱚ ᱴᱷᱤᱠᱟᱹ ᱞᱮᱜᱼᱟ᱾ ᱱᱚᱜᱼᱚ ᱱᱚᱝᱠᱟᱛᱮ ᱚᱠᱟ ᱠᱤᱱ ᱡᱚᱢ ᱟᱠᱟᱫ, ᱱᱚᱣᱟ ᱫᱚ ᱦᱚᱞᱟ ᱢᱟᱦᱫᱮᱨ᱾ ᱱᱚᱜᱼᱚᱭ ᱛᱟᱨᱯᱚᱨᱮ ᱦᱟᱱᱮ ᱡᱟᱦᱟᱸ ᱦᱟᱱᱟ ᱫᱷᱟᱨᱮᱱᱟᱜ ᱵᱟᱹᱫᱽ ᱡᱟᱦᱟᱸ ᱱᱟᱦᱟᱜ, ᱚᱱᱟ ᱫᱚ ᱢᱩᱰᱟᱹ ᱦᱟᱜ ᱠᱟᱱᱟ ᱯᱩᱨᱟᱹ, ᱚᱱᱟ ᱦᱚᱸᱠᱚ ᱪᱟᱵᱟ ᱟᱠᱟᱜᱼᱟ᱾ ᱧᱤᱫᱟᱹ ᱟᱫᱚ 12ᱴᱟ ᱥᱮᱱ ᱠᱚ ᱯᱷᱳᱱ ᱠᱮᱜᱼᱟ ᱮᱠᱫᱚᱢ᱾ ᱟᱞᱮᱭᱟᱜ ᱡᱟᱦᱮᱨ ᱢᱮᱱᱟᱜ ᱫᱚ, ᱚᱱᱟ ᱡᱟᱦᱮᱨ ᱞᱟᱛᱟᱨ ᱢᱤᱫᱴᱟᱝ ᱯᱩᱠᱷᱨᱤ ᱢᱮᱱᱟᱜᱼᱟ, ᱚᱱᱟ ᱯᱩᱠᱷᱨᱤ ᱨᱮᱠᱤᱱ ᱠᱷᱤᱡᱩᱨ ᱫᱟᱨᱮ ᱠᱤᱱ ᱡᱚᱢᱮᱜᱼᱟ᱾ ᱠᱚᱲᱟ ᱠᱚᱠᱚ ᱵᱟᱲᱟᱭ ᱧᱟᱢ ᱠᱮᱫ ᱠᱤᱱᱟ, ᱟᱫᱚ ᱠᱚ ᱯᱷᱳᱱ ᱠᱮᱜᱼᱟ᱾ ᱛᱟᱨᱯᱚᱨᱮ ᱚᱸᱰᱮ ᱠᱷᱚᱱᱟᱜ ᱠᱤᱱ ᱪᱟᱞᱟᱣᱮᱱᱟ ᱮᱠᱫᱚᱢ, ᱦᱟᱱᱮ ᱤᱱᱟᱹ ᱦᱤᱞᱳᱜ ᱞᱮ ᱞᱟᱜᱟ ᱠᱮᱫ ᱠᱤᱱ ᱫᱚ ᱚᱱᱟ ᱞᱟᱴᱟ᱾ ᱛᱟᱨᱯᱚᱨᱮ ᱟᱫᱚ ᱟᱞᱮ ᱫᱚ ᱵᱟᱞᱮ ᱪᱟᱞᱟᱣ ᱞᱮᱱᱟ᱾ ᱛᱟᱨᱯᱚᱨᱮ ᱥᱮᱛᱟᱜ ᱨᱮ ᱱᱚᱝᱠᱟ ᱛᱮᱠᱤᱱ ᱦᱮᱡ ᱮᱱᱟ, ᱱᱚᱜᱼᱚ ᱱᱟ ᱦᱚᱨ ᱛᱮᱠᱤᱱ ᱪᱟᱞᱟᱣ ᱮᱱᱟ ᱱᱚᱝᱠᱟ ᱛᱮ, ᱱᱚᱝᱠᱟ ᱛᱮ ᱮᱠᱫᱚᱢ ᱦᱟᱱᱮ ᱧᱮᱞᱚᱜ ᱠᱟᱱ ᱫᱚ ᱠᱟᱹᱡᱩ ᱵᱤᱨ, ᱚᱸᱰᱮ ᱠᱤᱱ ᱵᱚᱞᱚᱭᱮᱱᱟ᱾ ᱟᱫᱚ ᱮᱠᱪᱩᱭᱮᱞᱤ ᱦᱟᱹᱛᱤ ᱫᱚ ᱱᱟᱦᱟᱜ ᱛᱮᱦᱮᱧ ᱠᱷᱟᱹᱞᱤ ᱱᱮᱥ ᱜᱮᱠᱚ ᱦᱤᱡᱩᱜ ᱠᱟᱱᱟ ᱚᱱᱠᱟ ᱫᱚ ᱵᱟᱝᱟ᱾ ᱛᱮᱦᱮᱧ ᱟᱞᱮ ᱦᱟᱹᱛᱤ ᱦᱩᱭᱩᱜ ᱠᱟᱱᱟ ᱯᱟᱞᱮᱫ 7-8 ᱵᱚᱨᱥᱚ ᱠᱷᱚᱱᱟᱜ ᱡᱟᱹᱥᱛᱤ ᱜᱮ, 10 ᱵᱚᱪᱷᱚᱨ ᱜᱟᱱ ᱯᱟᱞᱮᱫ, 10 ᱵᱚᱪᱷᱚᱨ ᱜᱟᱱ ᱦᱩᱭᱩᱜ ᱠᱟᱱᱟ᱾ ᱦᱟᱹᱛᱤ ᱫᱚ ᱱᱟᱦᱟᱜ ᱰᱮᱞᱤ ᱫᱷᱟᱨᱟ ᱜᱮᱠᱚ ᱦᱤᱡᱩᱜ ᱠᱟᱱᱟ, ᱦᱮᱸ ᱥᱮ᱾ ᱦᱟᱹᱛᱤᱭᱟᱜ ᱩᱛᱯᱟᱛ ᱫᱚ ᱱᱟᱦᱟᱜ ᱟᱞᱮ ᱱᱚᱣᱟ ᱮᱞᱟᱠᱟ ᱨᱮᱫᱚ ᱯᱩᱨᱟᱹ ᱰᱮᱞᱤ ᱫᱷᱟᱨᱟ ᱜᱮ, ᱠᱷᱟᱹᱞᱤ ᱚᱠᱟ ᱪᱟᱸᱫᱚ ᱚᱠᱟ ᱞᱮᱠᱟ ᱯᱟᱲᱟᱣ ᱜᱚᱫᱚᱜ ᱠᱟᱱᱟ᱾ ᱟᱨ ᱥᱚᱨᱠᱟᱨ ᱫᱚ ᱠᱳᱱᱳ ᱱᱚᱣᱟ ᱨᱮᱱᱟᱜ ᱫᱚ ᱪᱮᱫ ᱦᱚᱸ ᱤᱭᱟᱹ ᱵᱟᱭ ᱦᱟᱛᱟᱣᱮᱫᱼᱟ, ᱫᱟᱭᱤᱛᱛᱚ ᱵᱟᱭ ᱦᱟᱛᱟᱣᱮᱫᱼᱟ᱾ ᱢᱟᱱᱮ ᱟᱹᱰᱤ ᱫᱷᱟᱣ ᱮᱯᱞᱤᱠᱮᱥᱚᱱ ᱠᱚ ᱡᱚᱢᱟ ᱦᱩᱭ ᱟᱠᱟᱱᱟ, ᱱᱚᱣᱟ ᱠᱚ ᱯᱷᱳᱴᱳ ᱠᱟᱛᱮᱫ, ᱮᱱᱛᱮ ᱨᱮᱦᱚᱸ ᱪᱮᱫ ᱦᱚᱸ ᱵᱟᱝ ᱧᱟᱢ ᱨᱩᱣᱟᱹᱲ ᱠᱟᱱᱟ ᱟᱞᱮ ᱴᱚᱞᱟ ᱨᱮᱫᱚ᱾ ᱦᱟᱹᱛᱤ ᱡᱩᱫᱤ ᱫᱤᱱ ᱜᱮ ᱱᱚᱝᱠᱟᱭ ᱠᱷᱚᱛᱤ ᱛᱟᱢᱟ ᱟᱨ ᱥᱚᱨᱠᱟᱨ ᱴᱷᱮᱱ ᱟᱢ ᱚᱱᱟ ᱠᱷᱚᱛᱤ ᱨᱮᱱᱟᱜ ᱠᱷᱚᱛᱤ ᱯᱩᱨᱚᱱᱮᱢ ᱫᱟᱹᱵᱤᱭᱟ, ᱥᱚᱨᱠᱟᱨ ᱵᱟᱭ ᱨᱮᱥᱯᱚᱱᱥᱟ, ᱛᱟᱦᱚᱞᱮ ᱪᱮᱫ ᱪᱤᱠᱟᱹ ᱦᱩᱭᱩᱜᱼᱟ ᱢᱟᱥᱮ? ᱟᱯᱮ ᱞᱟᱹᱭ ᱛᱟᱵᱚᱱ ᱯᱮ ᱠᱚᱢᱮᱱᱴ ᱠᱟᱛᱮ᱾ ᱟᱨᱦᱚᱸ ᱱᱚᱣᱟ ᱠᱚ ᱞᱟᱹᱭᱟ ᱟᱵᱚ ᱥᱟᱱᱛᱟᱲ ᱫᱚ ᱡᱮ ᱦᱟᱹᱛᱤ ᱫᱚ ᱞᱩᱠᱠᱷᱤ ᱠᱟᱱᱟ ᱠᱚ, ᱦᱮᱸ ᱥᱮ, ᱦᱟᱹᱛᱤ ᱫᱚ ᱥᱩᱠ ᱥᱟᱦᱟᱨ ᱠᱚ ᱮᱢᱚᱜᱼᱟ᱾ ᱟᱫᱚ ᱴᱷᱤᱠ ᱜᱮᱭᱟ, ᱞᱮᱵᱮᱫ ᱦᱚᱴᱚ ᱠᱟᱜᱼᱟ ᱠᱚ ᱛᱚᱲᱟ ᱢᱟ ᱱᱟᱦᱟᱜ᱾ ᱴᱷᱤᱠ ᱜᱮᱭᱟ, ᱚᱱᱟ ᱛᱚᱲᱟ ᱛᱮ ᱠᱩᱲᱟᱹᱜ ᱠᱟᱱᱟ ᱥᱮ ᱵᱟᱝᱟ, ᱥᱩᱠ ᱥᱟᱦᱟᱨ ᱦᱩᱭᱩᱜ ᱠᱟᱱᱟ ᱥᱮ ᱵᱟᱝᱟ, ᱧᱮᱞᱟᱵᱚᱱ, ᱦᱮᱸ ᱪᱮ᱾ ᱱᱚᱜᱼᱚ ᱱᱟ ᱵᱤᱨ ᱠᱤᱱ ᱵᱚᱞᱚᱭᱮᱱᱟ ᱱᱚᱜᱼᱚ ᱱᱚᱸᱰᱮ᱾ ᱳᱭ! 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 ᱢᱤᱫᱴᱟᱝ ᱟᱨ ᱦᱟᱱᱮ ᱢᱤᱫᱴᱟᱝ ᱥᱚᱲᱚᱠ ᱨᱮ ᱯᱟᱨᱚᱢ ᱮᱱᱟ᱾ ᱣᱮᱴ, ᱣᱮᱴ, ᱣᱮᱴ᱾ ᱟᱨᱦᱚᱸ ᱵᱮᱜᱚᱜ ᱠᱟᱱᱟ ᱜᱮᱭᱟᱢ᱾ ᱵᱟᱹᱫᱽ ᱨᱮ ᱩᱰᱩᱠ ᱮᱱᱟᱭ᱾ ᱛᱤᱸᱜᱩᱭᱮᱱᱟ ᱟᱫᱚ ᱟᱞᱮᱭᱟᱜ ᱯᱷᱚᱴᱠᱟ ᱴᱷᱩ ᱟᱸᱡᱚᱢ ᱛᱮ᱾ ᱞᱟᱜᱟ ᱠᱮᱫ ᱞᱮᱭᱟᱭ ᱵᱷᱟᱹᱭ᱾ ᱦᱟᱱᱛᱮ᱾ ᱴᱷᱤᱠ ᱪᱮᱦᱨᱟᱢ ᱯᱷᱚᱸ ᱜᱚᱫᱮᱭᱟ ᱵᱟ᱾ ᱫᱩᱫᱽᱨᱤ ᱠᱟᱱᱟ ᱵᱟ? ᱥᱤᱠᱤ ᱤᱫᱤᱭᱟ ᱱᱟᱦᱟᱜ᱾ ᱦᱟᱯᱟᱧ ᱤᱫᱤᱭᱟ ᱥᱮ ᱱᱟᱦᱟᱜ᱾ ᱦᱮᱸ? ᱱᱚᱰᱮ ᱠᱚ ᱞᱟᱹᱭᱟ ᱵᱟᱱᱟᱨ, ᱚᱠᱚᱭ ᱞᱟᱹᱭᱟ ᱱᱚᱰᱮ ᱵᱟᱱᱟᱨ? ᱢᱤᱫᱴᱮᱱ ᱢᱟ ᱱᱟᱦᱟᱜ ᱫᱷᱟᱨᱮ ᱤᱭᱟᱹ ᱫᱚᱭ᱾ ᱟᱨ ᱢᱤᱫᱴᱮᱱ ᱱᱟᱦᱟᱜ ᱱᱚᱣᱟ ᱫᱷᱟᱨᱮ ᱢᱮᱱᱟᱜᱼᱟ ᱚᱠᱟ ᱴᱷᱮᱱ? ᱤᱧ ᱵᱟᱵᱟ ᱦᱚᱸᱭ ᱥᱮᱴᱮᱨ ᱟᱠᱟᱱᱟ ᱮᱠᱫᱚᱢ᱾ ᱪᱮᱞᱮ ᱵᱟ, ᱦᱟᱹᱛᱤᱢ ᱧᱮᱞ ᱞᱮᱫᱮᱭᱟ? ᱛᱤᱱᱟᱹᱜ ᱢᱟᱨᱟᱝ ᱟᱭ? ᱟᱹᱰᱤ ᱢᱟᱨᱟᱝ ᱠᱟᱱᱟ᱾ ᱛᱤᱱᱟᱹᱜ ᱛᱟᱭᱟ ᱡᱟᱸᱜᱟ? ᱯᱩᱱᱭᱟ᱾ ᱯᱩᱱᱭᱟ ᱜᱮ? ᱤᱧ ᱢᱟ ᱢᱚᱬᱮ ᱜᱚᱴᱟᱝ ᱞᱮᱠᱟᱧ ᱧᱮᱞ ᱠᱮᱫ ᱫᱚ᱾ ᱚᱱᱟ ᱦᱟᱹᱛᱤ ᱥᱟᱶ᱾ ᱚ, ᱵᱟᱹᱦᱩ ᱫᱚ ᱵᱟᱭ ᱵᱟᱲᱟᱭᱟ ᱡᱮ ᱱᱟᱦᱟᱜ ᱛᱮᱦᱮᱧ ᱫᱚ ᱟᱵᱚᱣᱟᱜ ᱛᱚᱲᱟ ᱜᱟᱹᱰᱤ ᱦᱚᱸ ᱦᱟᱹᱛᱤ ᱞᱮᱵᱮᱫ ᱟᱠᱟᱫᱼᱟᱭ᱾ ᱛᱚ ᱥᱮᱱ ᱛᱚᱨᱟ ᱱᱟᱦᱟᱜ ᱵᱟᱹᱦᱩ ᱵᱚᱱ ᱞᱟᱹᱭᱟ ᱡᱮ ᱦᱟᱹᱛᱤ ᱛᱚᱲᱟ ᱠᱚ ᱞᱮᱵᱮᱫ ᱟᱠᱟᱫᱼᱟ, ᱦᱮᱸ ᱪᱮ? ᱟᱨ ᱛᱟᱨᱯᱚᱨᱮ ᱟᱡᱟᱜ ᱨᱤᱭᱮᱠᱥᱚᱱ ᱵᱚᱱ ᱧᱮᱞᱟ᱾ ᱟᱸᱡᱚᱢ ᱢᱮᱥᱮ ᱢᱤᱫᱴᱮᱱ ᱠᱟᱛᱷᱟ, ᱦᱟᱹᱛᱤ ᱢᱟ ᱛᱚᱲᱟ ᱢᱟᱠᱚ ᱞᱮᱵᱮᱫ ᱪᱟᱵᱟ ᱠᱮᱫ ᱛᱟᱵᱚ ᱫᱚ, ᱪᱮᱫ ᱮᱢ ᱞᱟᱹᱭᱮᱜᱼᱟ? ᱯᱩᱨᱟᱹ ᱠᱚ ᱪᱟᱵᱟ ᱟᱠᱟᱜᱼᱟ᱾ ᱯᱩᱨᱟᱹ ᱫᱚ ᱯᱩᱨᱟᱹᱭ ᱮᱢ ᱟᱠᱟᱣᱟ, ᱟᱫᱚ ᱠᱷᱟᱹᱞᱤ ᱢᱤᱫ ᱠᱚᱬ ᱨᱮ ᱱᱟᱦᱟᱜ ᱵᱟᱭ ᱡᱚᱢ ᱟᱠᱟᱜᱼᱟ᱾ ᱞᱮᱵᱮᱫ ᱟᱠᱟᱫ ᱠᱤᱱ ᱵᱟᱱᱟ ᱦᱚᱲ ᱛᱮᱠᱤᱱ ᱤᱫᱤ ᱜᱮ᱾ ᱟᱫᱚ ᱪᱤᱠᱟᱹᱛᱮᱢ ᱴᱷᱤᱠᱟᱹ? ᱯᱟᱸᱡᱟ ᱢᱟ ᱜᱚᱴᱟ ᱯᱮᱨᱮᱡ ᱪᱟᱵᱟ ᱟᱠᱟᱱᱟ᱾ ᱵᱟᱨᱭᱟ ᱠᱤᱱ ᱵᱚᱞᱚᱱ ᱠᱷᱟᱱ ᱫᱚ ᱰᱷᱮᱨ ᱧᱚᱜ᱾ ᱟᱫᱚ ᱟᱹᱪᱩᱨ ᱛᱮ ᱡᱚᱢ ᱟᱠᱟᱫ ᱠᱷᱟᱱ ᱫᱚ ᱢᱤᱫ ᱦᱚᱲ ᱜᱮ ᱯᱟᱞᱮ᱾ ᱟᱨ ᱛᱤᱱᱟᱹᱜ ᱥᱟᱨᱮᱡ ᱠᱟᱱᱟ ᱚᱱᱟ ᱠᱚ ᱨᱚᱦᱚᱭᱟ? ᱰᱷᱟᱠᱟ ᱥᱚᱡᱷᱮ ᱧᱚᱜ ᱦᱚᱴᱚ ᱠᱟᱜ ᱞᱟᱝ ᱞᱮᱵᱮᱫ ᱫᱟᱲᱠᱮ ᱢᱟᱲᱠᱮ ᱟᱠᱟᱫ ᱫᱚᱠᱤᱱ᱾ ᱛᱤᱱᱟᱹᱜ ᱵᱟᱹᱠᱤᱱ ᱡᱚᱢ ᱟᱠᱟᱜᱼᱟ, ᱡᱟᱹᱥᱛᱤ ᱫᱚ ᱞᱮᱵᱮᱫ ᱛᱮᱠᱤᱱ ᱠᱷᱚᱛᱤ ᱟᱠᱟᱜᱼᱟ᱾ ᱢᱟᱥᱮ ᱦᱚᱲ ᱞᱮᱠᱟ ᱠᱤᱱ ᱛᱩᱫ ᱟᱠᱟᱫ ᱫᱚ, ᱢᱟᱥᱮ ᱱᱚᱜᱼᱚᱭ᱾ ᱟᱫᱚ ᱱᱚᱜᱼᱚ ᱱᱚᱝᱠᱟ ᱦᱚᱞᱟ ᱱᱟᱦᱟᱜ ᱫᱟᱜ ᱵᱚᱱ ᱵᱟᱛᱟᱱ ᱟᱠᱟᱣᱟᱜᱼᱟ, ᱡᱟᱛᱮ ᱟᱞᱚ ᱠᱮᱴᱮᱡᱚᱜ ᱢᱟ᱾ ᱛᱟᱯᱚᱨᱮ ᱟᱫᱚ ᱱᱟᱦᱟᱜ ᱱᱤᱛᱚᱜ ᱫᱚ ᱟᱸᱡᱮᱫ ᱧᱚᱜ ᱠᱟᱛᱮ ᱵᱚᱱ ᱨᱚᱦᱚᱭᱟ ᱱᱟᱦᱟᱜ᱾ ᱛᱟᱯᱚᱨᱮ ᱚᱱᱮ ᱦᱟᱹᱛᱤ ᱛᱤᱱᱟᱹᱜ ᱟᱸᱴ ᱠᱚ ᱡᱚᱢᱟ, ᱚᱱᱟ ᱡᱚᱢ ᱠᱟᱛᱷᱟ ᱜᱮ ᱵᱚᱛᱚᱨ ᱵᱩᱡᱷᱟᱹᱜ ᱠᱟᱱᱟ᱾ ᱟᱫᱚ ᱡᱚᱢ ᱠᱮᱫ ᱠᱚ, ᱪᱟᱵᱟ ᱠᱮᱫ ᱠᱚ᱾ ᱟᱫᱚ ᱠᱟᱹᱢᱤ ᱢᱟ ᱱᱟᱦᱟᱜ ᱦᱩᱭᱩᱜ ᱜᱮᱭᱟ᱾ ᱟᱫᱚ ᱱᱚᱜᱼᱚ ᱱᱚᱝᱠᱟ ᱫᱟᱜ ᱠᱚᱛᱮ ᱯᱮᱨᱮᱡ ᱟᱠᱟᱱᱟ ᱱᱟᱦᱟᱜ᱾ ᱱᱤᱛᱚᱜ ᱫᱚ ᱚᱲᱟᱜ ᱪᱟᱞᱟᱣ ᱠᱟᱛᱮ ᱫᱟᱠᱟ ᱡᱚᱢ ᱦᱩᱭᱩᱜᱼᱟ, ᱛᱟᱨᱯᱚᱨᱮ ᱡᱟᱦᱟᱱᱟᱜ ᱠᱟᱹᱢᱤ ᱧᱮᱞ ᱦᱩᱭᱩᱜᱼᱟ᱾ ᱟᱫᱚ ᱛᱟᱵᱚᱱ ᱱᱤᱛᱚᱜ ᱫᱚ ᱠᱟᱹᱴᱤᱡ ᱫᱟᱠᱟ ᱡᱚᱢ ᱧᱚᱜ ᱦᱩᱭᱩᱜᱼᱟ, ᱦᱮᱸ ᱪᱮ? ᱟᱨ ᱛᱮᱦᱮᱧᱟᱜ ᱩᱛᱩ ᱛᱟᱵᱚᱱ ᱫᱚ ᱱᱟᱦᱟᱜ ᱟᱹᱰᱤ ᱥᱯᱮᱥᱟᱞ ᱫᱷᱟᱨᱟ ᱜᱮ ᱵᱩᱡᱷᱟᱹᱜ ᱠᱟᱱᱟ, ᱦᱮᱸ ᱪᱮ? ᱫᱟᱜ ᱢᱟᱹᱰᱤ ᱥᱟᱞᱟᱜ ᱱᱟᱦᱟᱜ ᱯᱩᱨᱟᱹ ᱦᱟᱹᱠᱩ, ᱦᱟᱹᱠᱩ ᱵᱷᱟᱡᱟ᱾ ᱟᱨ ᱦᱟᱹᱠᱩ ᱵᱷᱟᱡᱟ, ᱛᱩᱲᱤ ᱟᱲᱟᱜ᱾ ᱱᱚᱜᱼᱚᱭ ᱛᱟᱨᱟᱱ ᱦᱟᱹᱠᱩ, ᱛᱩᱲᱤ ᱟᱲᱟᱜ, ᱟᱨ ᱱᱚᱜᱼᱚᱭ ᱫᱚ ᱤᱧᱟᱹᱜ ᱦᱟᱹᱠᱩ ᱟᱨ ᱛᱩᱲᱤ ᱟᱲᱟᱜ, ᱟᱨ ᱱᱚᱣᱟ ᱫᱚ ᱪᱟᱣᱞᱮ ᱢᱟᱹᱨᱤᱪ᱾ ᱟᱨ ᱫᱟᱜ ᱢᱟᱹᱰᱤ᱾ ᱵᱟᱹᱦᱩ ᱫᱚ ᱱᱤᱛ ᱛᱮᱜᱮ ᱵᱟᱨ ᱫᱷᱟᱣ ᱡᱚᱢ ᱠᱮᱜᱼᱟ ᱱᱟᱦᱟᱜ᱾ ᱵᱟᱨ ᱫᱷᱟᱣ᱾ ᱟᱨ ᱦᱟᱱᱛᱮ ᱨᱮ ᱢᱤᱴᱩ ᱪᱮᱬᱮ ᱛᱟᱵᱚᱱ ᱵᱟᱭ ᱥᱮᱬᱟ ᱟᱠᱟᱫ ᱨᱚᱲ ᱛᱟᱵᱚᱱ᱾ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱟᱦᱟᱜ ᱱᱚᱰᱮ ᱜᱤᱧ ᱢᱩᱪᱟᱹᱫᱮᱫ ᱛᱟᱵᱚᱱᱟ᱾ ᱡᱚᱦᱟᱨ ᱜᱮ᱾ ᱡᱚᱦᱟᱨ ᱜᱮ᱾